ᱴᱤᱭᱩᱥᱚᱱ ᱵᱟᱯᱮ ᱪᱟᱞᱟᱜᱼᱟ? ᱴᱤᱭᱩᱥᱚᱱ ᱫᱚᱞᱮ ᱪᱟᱞᱟᱜ ᱜᱮᱭᱟ, ᱠᱟᱹᱴᱤᱡ ᱪᱚᱠᱤ ᱞᱮ ᱠᱷᱟᱲᱟᱭᱟ᱾ ᱪᱚᱠᱤ ᱯᱮ ᱠᱷᱟᱲᱟᱭᱟ ᱵᱟᱝ? ᱦᱮᱸ? ᱫᱚᱨ ᱵᱩᱰᱷᱟ, ᱦᱟᱲᱟᱢ ᱪᱟᱵᱟᱭᱮᱱ ᱜᱮ ᱵᱟᱢ ᱴᱷᱤᱠᱟᱹᱭᱟ, ᱪᱚᱠᱤᱢ ᱠᱷᱟᱲᱟᱭᱟ? ᱪᱚᱠᱤ ᱚᱱᱟ ᱡᱷᱚᱛᱚ ᱦᱚᱲ ᱜᱟᱛᱮ ᱛᱮᱞᱮ ᱞᱮ ᱠᱷᱟᱲᱟᱭᱟ᱾ ᱜᱟᱛᱮ ᱛᱟᱯᱮ ᱧᱮᱞᱟᱢ? ᱮᱭ, ᱴᱤᱭᱩᱥᱚᱱ ᱵᱟᱯᱮ ᱪᱟᱞᱟᱜᱼᱟ? ᱦᱮᱸ, ᱪᱟᱞᱟᱜᱼᱟ᱾ ᱪᱟᱞᱟᱜ ᱟᱵᱚᱱ, ᱦᱳᱭ᱾ ᱪᱚᱞᱚ ᱞᱚᱜᱚᱱ, ᱪᱚᱞᱚ ᱞᱚᱜᱚᱱ᱾ ᱵᱚᱥᱛᱟ ᱱᱤᱛ ᱨᱮ ᱜᱮ? ᱦᱳᱭ, ᱱᱤᱛ ᱜᱮ᱾ ᱱᱚᱸᱰᱮ ᱜᱮᱢ ᱴᱤᱭᱩᱥᱚᱱ ᱞᱮᱠᱷᱟᱱ ᱫᱚ᱾ ᱚᱱᱟ ᱢᱟᱞᱮ ᱧᱮᱞᱟᱢ, ᱧᱮᱞᱟ ᱯᱮ᱾ ᱟᱫᱚ ᱪᱚᱠᱤ ᱠᱷᱟᱲᱟ ᱞᱟᱹᱜᱤᱫ ᱠᱚ ᱢᱚᱨᱚᱜ ᱢᱚᱨᱚᱜ ᱠᱟᱱᱟ, ᱪᱚᱞᱚ᱾ ᱤᱭᱟᱹ, ᱡᱷᱩᱞᱟᱹ ᱥᱟᱵ ᱯᱮ ᱟᱨ ᱪᱚᱞᱚ᱾ ᱦᱟᱸᱰᱮ ᱵᱟ? ᱦᱳᱭ, ᱟᱞᱮ ᱚᱲᱟᱜ ᱪᱚᱞᱚ᱾ ᱦᱟᱸᱰᱮ, ᱦᱟᱸᱰᱮ ᱵᱟ? ᱫᱮᱞᱟ ᱞᱚᱜᱚᱱ, ᱯᱟᱸᱡᱟᱧ ᱯᱮ᱾ ᱦᱳᱭ᱾ ᱮ, ᱪᱚᱠᱤ ᱫᱚ ᱵᱟᱵᱚᱱ ᱠᱷᱟᱲᱮ᱾ ᱦᱮᱸ? ᱚᱠᱚᱭ? ᱫᱟᱞ ᱵᱚᱱᱟ ᱠᱚ᱾ ᱮᱭ, ᱟᱵᱮ ᱛᱤᱸᱜᱩᱱ ᱯᱮ᱾ ᱮᱭ, ᱥᱟᱹᱨᱤ ᱞᱟᱹᱭ ᱯᱮ, ᱚᱠᱚᱭ ᱯᱮ ᱜᱟᱹᱥᱤᱡ ᱠᱮᱜᱼᱟ? ᱤᱧ ᱫᱚ ᱵᱟᱝᱟ᱾ ᱟᱢ ᱵᱟᱭᱟ? ᱟᱫᱚ ᱯᱷᱚᱛᱮ? ᱵᱟᱝᱟ, ᱵᱤᱞᱤᱭᱟᱱ᱾ ᱵᱤᱞᱤᱭᱟᱱ ᱟᱢ? ᱳ ᱱᱳ! ᱵᱟᱝᱟ, ᱱᱩᱭ, ᱱᱩᱭ᱾ ᱚᱠᱚᱭ? ᱢᱚᱝᱜᱚᱞ ᱟᱢ? ᱚ, ᱟᱢ ᱜᱮᱢ ᱜᱟᱹᱥᱤ ᱟᱠᱟᱫ ᱪᱮᱫ ᱪᱚᱝ? ᱤᱧ ᱫᱚ ᱵᱟᱹᱧ ᱜᱟᱹᱥᱤ ᱠᱟᱜᱼᱟ, ᱤᱧᱤᱧ ᱜᱟᱹᱥᱤ ᱠᱟᱱᱟ᱾ ᱪᱮᱫᱟᱜ ᱤᱧ ᱠᱩᱞᱤ ᱠᱮᱫ? ᱳ ᱱᱳ! ᱟᱯᱮ ᱚᱠᱟ ᱯᱟᱹᱛᱭᱟᱹᱜ ᱯᱮ, ᱢᱚᱬᱮ ᱫᱤᱱ ᱠᱷᱚᱡ ᱵᱟᱯᱮ ᱦᱮᱡ ᱠᱟᱜᱼᱟ, ᱰᱷᱟᱱ ᱰᱷᱟᱱ ᱯᱮ ᱜᱟᱹᱥᱤ ᱠᱮᱜᱼᱟ᱾ ᱵᱤᱞᱤᱭᱟᱱᱮ ᱞᱟᱸᱫᱟᱭᱟ, ᱵᱤᱞᱤᱭᱟᱱᱮᱢ ᱜᱟᱹᱥᱤ ᱠᱟᱜᱼᱟ᱾ ᱦᱮᱸ? ᱵᱟᱝᱟ ᱵᱮ, ᱱᱩᱭ ᱨᱟᱡᱟ ᱜᱮ᱾ ᱵᱟ᱾ ᱵᱟᱝᱟ, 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 ᱤᱭᱟᱹ, ᱴᱚᱯᱚᱱ ᱜᱮ᱾ ᱴᱷᱤᱠᱤᱧ ᱛᱟᱣᱟᱜ ᱯᱮᱭᱟ ᱡᱷᱚᱛᱚ ᱦᱚᱲᱟᱜ᱾ ᱪᱚᱞᱚ, ᱪᱚᱞᱚ ᱵᱚᱱ ᱴᱤᱭᱩᱥᱚᱱ, ᱪᱚᱞᱚ᱾ ᱪᱚᱞᱚ, ᱪᱚᱞᱚ᱾ ᱫᱮᱞᱟ, ᱫᱮᱞᱟ, ᱞᱚᱜᱚᱱ, ᱞᱚᱜᱚᱱ ᱦᱤᱡᱩᱜ ᱯᱮ᱾ ᱫᱤᱫᱤ, ᱡᱚᱦᱟᱨ ᱜᱮ᱾ ᱦᱮᱸ, ᱦᱮᱸ, ᱡᱚᱦᱟᱨ ᱜᱮ᱾ ᱫᱤᱫᱤ, ᱡᱚᱦᱟᱨ ᱜᱮ᱾ ᱫᱤᱫᱤ, ᱡᱚᱦᱟᱨ ᱜᱮ᱾ ᱡᱚᱦᱟᱨ ᱜᱮ᱾ ᱟᱨ ᱫᱤᱫᱤ, ᱡᱚᱦᱟᱨ ᱜᱮ᱾ ᱫᱤᱫᱤ, ᱡᱚᱦᱟᱨ ᱜᱮ᱾ ᱫᱤᱫᱤ᱾ ᱫᱤᱫᱤ, ᱡᱚᱦᱟᱨ᱾ ᱫᱤᱫᱤ, ᱡᱚᱦᱟᱨ ᱜᱮ᱾ ᱛᱤᱱᱟᱹᱜ ᱞᱮᱠᱟᱱ ᱡᱚᱦᱟᱨ? ᱨᱟᱡᱟ, ᱡᱚᱦᱟᱨ ᱢᱮ ᱫᱤᱫᱤ᱾ ᱡᱚᱦᱟᱨ ᱠᱟᱣᱫᱮ᱾ ᱡᱚᱦᱟᱨ ᱠᱟᱣᱫᱮ ᱟᱢ᱾ ᱡᱚᱦᱟᱨ ᱜᱮ ᱫᱤᱫᱤ᱾ ᱛᱤᱱᱟᱹᱜ ᱞᱮᱠᱟ, ᱛᱤᱱᱟᱹᱜ ᱞᱮᱠᱟ ᱡᱚᱦᱟᱨ ᱜᱮ? ᱫᱮ, ᱫᱮ, ᱚᱰᱚᱠ ᱛᱟᱢ ᱵᱩᱲᱦᱤ᱾ ᱮ, ᱵᱟᱢ ᱧᱮᱞᱚᱜ ᱠᱟᱱᱟ, ᱱᱚᱸᱰᱮ ᱫᱩᱲᱩᱵ ᱢᱮ, ᱱᱚᱸᱰᱮ, ᱱᱚᱛᱮ ᱥᱟᱢᱟᱝ ᱢᱮ᱾ ᱫᱤᱫᱤ ᱥᱮᱫ ᱥᱟᱢᱟᱝ ᱢᱮ, ᱱᱚᱛᱮ, ᱦᱳᱭ, ᱦᱳᱭ, ᱱᱚᱝᱠᱟ, ᱦᱮᱸ᱾ ᱤᱱᱟᱹ ᱠᱷᱟᱡ ᱤᱧ ᱦᱚᱸᱧ ᱧᱮᱞ ᱧᱟᱢ ᱫᱟᱲᱮᱭᱟᱢᱟ, ᱵᱟᱠᱷᱟᱡ ᱪᱮᱫ, ᱟᱢ ᱜᱮ ᱥᱟᱨ ᱞᱮᱠᱟᱢ ᱵᱩᱡᱷᱟᱹᱜ ᱠᱟᱱᱟ ᱥᱮ? ᱵᱟᱝᱟ, ᱟᱫᱚ ᱱᱚᱛᱮ ᱩᱠᱩᱣᱟᱜ ᱤᱧ ᱵᱟᱹᱧ ᱧᱮᱞ ᱧᱟᱢ ᱫᱟᱲᱮᱭᱟᱜ ᱠᱟᱱᱟ᱾ ᱟᱫᱚ ᱪᱤᱠᱟᱹᱭᱟᱢ ᱩᱱᱤ? ᱯᱟᱲᱦᱟᱜ ᱟᱵᱚᱱ ᱢᱟ᱾ ᱦᱳᱭ, ᱫᱮ᱾ ᱦᱮᱸ? ᱟᱫᱚ ᱚᱸᱰᱮ ᱠᱷᱚᱱᱟᱜ ᱪᱤᱠᱟᱹᱭᱮᱱᱟ? ᱫᱤᱫᱤ, ᱦᱮᱸ? ᱵᱩᱦᱤ ᱵᱟᱹᱧ ᱟᱹᱜᱩ ᱠᱟᱜᱼᱟ᱾ ᱟᱫᱚ ᱪᱮᱫ ᱮᱢ ᱟᱹᱜᱩ ᱠᱟᱜᱼᱟ? ᱢᱟᱥᱮ ᱫᱮᱠᱷᱟᱣ ᱢᱮ᱾ ᱦᱟᱢᱟᱞ ᱫᱚ ᱦᱟᱢᱟᱞ ᱜᱮᱭᱟ, ᱵᱩᱦᱤ ᱫᱚ ᱵᱟᱝ ᱠᱟᱱᱟ᱾ ᱢᱟᱥᱮ, ᱢᱟᱥᱮ ᱫᱮᱠᱷᱟᱣ ᱢᱮ, ᱪᱮᱫ ᱠᱟᱱᱟ? ᱦᱮᱸ? ᱪᱮᱫ ᱠᱟᱱᱟ? ᱫᱤᱫᱤ, ᱵᱟᱹᱵᱤᱱ ᱫᱟᱞᱤᱧᱟ ᱥᱮ? ᱵᱟᱝ, ᱵᱟᱝ, ᱫᱮᱠᱷᱟᱣ᱾ ᱟᱞᱚᱯᱮ ᱞᱟᱸᱫᱟᱭᱟ, ᱦᱳᱭᱟ? ᱵᱟᱝᱟ᱾ ᱟᱞᱚᱯᱮ ᱞᱟᱸᱫᱟᱭᱟ, ᱵᱷᱩᱞ ᱛᱮᱧ ᱟᱹᱜᱩ ᱠᱟᱜᱼᱟ᱾ Oh no! ᱦᱚᱛᱚᱫ ᱮᱢ ᱪᱤᱠᱟᱹᱭᱟ? ᱫᱤᱫᱤ, ᱪᱮᱫ ᱤᱧ ᱪᱤᱠᱟᱹᱭᱟ? ᱟᱫᱚ ᱦᱚᱛᱚᱫ ᱞᱮ ᱜᱚᱫ ᱞᱮᱭᱟ, ᱵᱩᱡᱷᱟᱹᱣ? ᱦᱮᱸ᱾ ᱟᱫᱚ ᱤᱧ ᱵᱟᱵᱟ ᱦᱟᱴᱮ ᱤᱫᱤᱭᱟ ᱦᱩᱱᱟᱹᱝ᱾ ᱦᱮᱸ᱾ ᱟᱫᱚ ᱱᱚᱣᱟ ᱡᱷᱚᱞᱟ ᱨᱮ ᱫᱚᱦᱚ ᱞᱮᱜᱼᱟ, ᱤᱧ ᱢᱟ ᱵᱟᱹᱧ ᱴᱷᱤᱠᱟᱹ ᱮᱱᱟ, ᱤᱧ ᱵᱷᱟᱹᱵᱤ ᱠᱮᱜᱼᱟ ᱵᱚᱥᱛᱟᱱᱤ ᱠᱟᱱᱟ᱾ ᱧᱮᱞᱟᱢ, ᱟᱢ ᱫᱚ ᱠᱷᱮᱲᱚ ᱛᱮᱜᱮᱢ ᱢᱟᱛᱟᱞ ᱪᱟᱵᱟ ᱟᱠᱟᱱᱟ᱾ ᱤᱧᱟᱹᱜ ᱵᱚᱥᱛᱟᱱᱤ ᱦᱚᱸ ᱯᱩᱸᱰ ᱜᱮᱭᱟ᱾ ᱯᱩᱸᱰ ᱜᱮᱭᱟ᱾ ᱟᱨ ᱦᱚᱛᱚᱫ ᱤᱧ ᱟᱹᱜᱩᱣᱟ ᱚᱱᱟ᱾ ᱦᱮ ᱵᱷᱚᱜᱚᱵᱟᱱ, ᱯᱟᱲᱦᱟᱣ ᱡᱚᱛᱚ ᱢᱚᱱᱮ ᱢᱮᱱᱟᱜ ᱛᱟᱢᱟ ᱛᱚ? ᱱᱟᱹᱭᱟᱜ ᱦᱮᱱᱟᱜᱼᱟ, ᱱᱟᱹᱭᱟᱜ ᱛᱟᱱᱟᱜ᱾ ᱨᱟᱡᱟ ᱫᱮ, ᱫᱮ ᱥᱮ, ᱚᱰᱚᱠ ᱛᱟᱢ ᱵᱩᱦᱤ᱾ ᱨᱟᱡᱟᱣᱟᱜ ᱵᱩᱦᱤ ᱛᱟᱵᱚᱱ ᱯᱟᱲᱦᱟᱜ᱾ ᱨᱟᱡᱟᱣᱟᱜ ᱵᱩᱦᱤ ᱛᱟᱵᱚᱱ᱾ ᱭᱟ, ᱢᱟ ᱤᱧ ᱞᱟᱹᱜᱤᱫ ᱟᱢ ᱪᱮᱫ ᱪᱮᱫ? ᱦᱮ ᱵᱷᱚᱜᱚᱵᱟᱱ᱾ ᱵᱤᱱᱴᱷᱤ ᱟᱹᱜᱩ ᱠᱟᱛᱮ ᱱᱩᱭ ᱫᱚᱭ ᱦᱮᱡ ᱟᱠᱟᱱᱟ᱾ ᱵᱤᱱᱴᱷᱤ ᱫᱚᱢ ᱪᱤᱠᱟᱹᱭᱟ, ᱦᱮᱸ? ᱤᱧ ᱫᱚ ᱵᱟᱹᱧ ᱵᱟᱲᱟᱭᱟ᱾ ᱵᱟᱢ ᱵᱟᱲᱟᱭᱟ? ᱵᱟᱵᱟ ᱪᱮᱫ ᱪᱚᱝ ᱱᱟᱣᱟ ᱵᱤᱱᱴᱷᱤ ᱠᱤᱨᱤᱧ ᱟᱹᱜᱩ ᱠᱟᱜᱼᱟ᱾ ᱚ ᱦᱚᱸ, ᱱᱟᱣᱟ ᱵᱤᱱᱴᱷᱤ, ᱟᱫᱚ ᱱᱚᱣᱟ ᱵᱮᱜᱽ ᱨᱮ ᱛᱟᱦᱮᱸ ᱠᱟᱱᱟ, ᱦᱳᱭ᱾ ᱟᱹᱜᱩ ᱠᱟᱜᱼᱟ᱾ ᱤᱧ ᱵᱷᱟᱹᱵᱤ ᱠᱤᱧ ᱦᱟᱸᱜ ᱵᱚᱥᱛᱟᱱᱤ ᱠᱟᱱᱟ᱾ ᱥᱟᱢᱵᱟᱣ ᱢᱮᱧ ᱵᱚᱛᱚᱨ ᱪᱟᱵᱟᱭᱮᱱᱟ᱾ ᱦᱳᱭ, ᱡᱟᱦᱟᱱᱟᱜ ᱠᱩᱞᱤ ᱠᱟᱛᱷᱟ ᱠᱩᱞᱤ ᱞᱮᱢ, ᱟᱞᱮ ᱞᱮ ᱞᱟᱹᱭ ᱫᱟᱲᱮᱭᱟᱜᱼᱟ᱾ ᱟᱪᱪᱷᱟ, ᱴᱷᱤᱠ ᱜᱮᱭᱟ᱾ ᱨᱟᱵᱟᱝ ᱨᱮ ᱪᱷᱩᱴᱤ ᱠᱚ ᱮᱢᱟᱜ ᱯᱮᱭᱟ, ᱦᱮᱸ? ᱦᱮᱸ᱾ ᱚᱠᱚᱭ ᱪᱮᱫ ᱠᱚᱯᱮ ᱪᱤᱠᱟᱹᱭᱟ ᱞᱟᱹᱭ ᱯᱮ ᱥᱮ? ᱪᱮᱫ ᱵᱟ? ᱦᱳᱭ᱾ ᱟᱞᱮ ᱫᱚ ᱥᱮᱛᱟᱜ ᱨᱮ ᱵᱮᱨᱮᱫ ᱠᱟᱛᱮ ᱡᱩᱨᱩᱜ ᱠᱚᱜ ᱠᱟᱱᱟᱞᱮ᱾ ᱫᱤᱱ ᱦᱤᱞᱳᱜ ᱞᱮ ᱡᱩᱨᱩᱜ ᱠᱚᱜ ᱠᱟᱱᱟ᱾ ᱡᱩᱨᱩᱜ, ᱚᱞᱚᱜ ᱫᱚ ᱵᱟᱯᱮ ᱫᱟᱲᱮᱭᱟᱜ ᱠᱟᱱᱟ, ᱦᱮᱸ? ᱚᱞ ᱫᱚ ᱵᱟᱯᱮ ᱚᱞᱚᱜ ᱠᱟᱱᱟ᱾ ᱚᱞ ᱵᱟᱝ᱾ ᱚᱠᱚᱭ ᱦᱚᱛᱚᱫ, ᱚᱠᱚᱭ ᱵᱤᱱᱴᱷᱤ, ᱱᱚᱣᱟ ᱪᱮᱫ ᱯᱮ ᱪᱟᱹᱞᱩ ᱟᱠᱟᱫ, ᱦᱮᱸ? ᱟᱨ ᱪᱮᱫ, ᱟᱨ ᱠᱩᱞᱤ ᱞᱮᱢ, ᱤᱧ ᱠᱩᱞᱤ, ᱤᱧ ᱢᱚᱱᱮ ᱨᱮ ᱯᱟᱴᱷ ᱢᱮᱱᱟᱜ ᱛᱟᱯᱮᱭᱟ ᱛᱚ? ᱦᱚᱸ, ᱩᱭᱦᱟᱹᱨ ᱠᱟᱜ ᱟᱹᱧ᱾ ᱢᱮᱱᱟᱜ ᱛᱟᱢᱟ ᱛᱚ? ᱤᱧᱤᱧ ᱞᱟᱹᱭᱫᱟ᱾ ᱟᱪᱪᱷᱟ, ᱴᱷᱤᱠ ᱜᱮᱭᱟ, ᱞᱟᱹᱭ ᱢᱮᱥᱮ᱾ ᱦᱮᱸ᱾ ᱟᱢ ᱴᱷᱮᱱ 200 ᱴᱟᱠᱟ ᱛᱟᱦᱮᱸ ᱠᱟᱱᱟ᱾ 200? ᱦᱳᱭ᱾ ᱦᱮᱸ, 100, 200, ᱦᱮᱸ᱾ ᱦᱮᱸ, ᱴᱷᱚᱸᱜᱚᱞ 100 ᱤᱫᱤ ᱠᱮᱫ ᱛᱟᱢᱟ᱾ 100? ᱦᱮᱸ, ᱦᱮᱸ᱾ ᱟᱨ ᱛᱤᱱᱟᱹᱜ ᱥᱟᱨᱮᱡ ᱮᱱᱟ? ᱴᱷᱚᱸᱜᱚᱞ 100 ᱤᱫᱤ ᱠᱮᱫ? ᱦᱳᱭ᱾ ᱤᱧ ᱴᱷᱮᱱ 200 ᱛᱟᱦᱮᱸ ᱠᱟᱱᱟ᱾ ᱦᱳᱭ᱾ ᱴᱷᱚᱸᱜᱚᱞ 100 ᱤᱫᱤ ᱠᱮᱫ? ᱦᱳᱭ᱾ ᱟᱢ ᱫᱚ ᱪᱮᱫᱟᱜ ᱭᱟᱢ ᱤᱫᱤ ᱠᱮᱫ ᱛᱤᱧᱟ? ᱪᱮᱫᱟᱜ? ᱪᱮᱫᱟᱜ? ᱵᱟᱹᱧ ᱵᱟᱹᱜᱤᱭᱟ᱾ ᱪᱮᱫᱟᱜ ᱮᱢ ᱤᱫᱤ ᱠᱮᱫ? ᱵᱟᱹᱧ ᱵᱟᱹᱜᱤᱭᱟ᱾ ᱮᱭ, ᱮᱭ᱾ ᱫᱟᱢ ᱪᱮᱫᱟᱜ ᱮᱢ ᱤᱫᱤ ᱠᱮᱫᱟ? ᱦᱮᱸ? ᱪᱮᱫ ᱮᱢ ᱫᱟᱞᱮ ᱠᱟᱱᱟ ᱩᱱᱤ? ᱟᱢ 100 ᱤᱫᱤ ᱠᱮᱫ ᱛᱤᱧ ᱫᱚ᱾ ᱦᱮ ᱵᱷᱚᱜᱚᱵᱟᱱ, 100 ᱤᱫᱤ ᱠᱮᱫ ᱛᱟᱢᱟ᱾ ᱚᱱᱟ ᱫᱚ ᱯᱨᱚᱥᱱᱚᱧ ᱠᱩᱞᱤ ᱟᱠᱟᱫ ᱢᱮᱭᱟ, ᱟᱢ ᱫᱚ ᱮᱱᱥᱟᱨ ᱮᱢᱟᱹᱧ ᱢᱮ᱾ ᱚ, ᱢᱟᱱᱮ ᱥᱟᱹᱨᱤ ᱨᱮᱫᱚ ᱵᱟᱝ? ᱥᱟᱹᱨᱤ ᱨᱮᱫᱚ ᱵᱟᱭ ᱤᱫᱤ ᱠᱟᱜ ᱛᱟᱢᱟ᱾ ᱚᱱᱟ ᱫᱚ ᱤᱧ ᱛᱮᱞᱟ ᱮᱢ ᱦᱩᱭᱟᱹᱧᱟ᱾ ᱦᱳᱭ, ᱛᱮᱞᱟ ᱮᱢ ᱦᱩᱭᱟᱢᱟ᱾ ᱚ ᱦᱚᱸ, 100 ᱴᱟᱠᱟ ᱵᱟᱢ ᱤᱫᱤ ᱠᱮᱫᱟ? ᱚ ᱦᱚᱸ᱾ ᱪᱮᱫ ᱤᱧ ᱞᱟᱹᱭᱟᱢᱟ ᱢᱟᱥᱮ? ᱤᱧ ᱞᱟᱹᱭ ᱪᱮᱫ ᱤᱫᱤ ᱠᱟᱜᱼᱟᱭ? ᱱᱩᱭ ᱠᱩᱞᱤ ᱢᱮ, ᱱᱩᱭ ᱞᱟᱹᱭ ᱫᱟᱲᱮᱭᱟᱜᱼᱟᱭ, ᱱᱩᱭ ᱨᱟᱡᱟ᱾ ᱩᱱᱤ ᱠᱩᱞᱤᱭᱮᱭᱟ? ᱦᱮᱸ᱾ ᱟᱪᱪᱷᱟ, ᱴᱷᱤᱠ ᱜᱮᱭᱟ ᱨᱟᱡᱟ, ᱞᱟᱹᱭ ᱢᱮᱥᱮ ᱦᱳᱭ, ᱟᱢ ᱴᱷᱮᱱ ᱯᱚᱱᱭᱟ ᱨᱚᱥᱜᱩᱞᱞᱟᱹ ᱛᱟᱦᱮᱸ ᱠᱟᱱᱟ, ᱱᱩᱠᱩ ᱡᱷᱚᱛᱚ ᱦᱚᱲ ᱢᱤᱢᱤᱫᱴᱟᱝ ᱮᱢ ᱦᱟᱹᱴᱤᱧᱟᱫ ᱠᱚᱣᱟ, ᱟᱨ ᱛᱤᱱᱟᱹᱜ ᱥᱟᱨᱮᱡ ᱮᱱ? ᱢᱮᱱ ᱫᱚ ᱦᱮᱸ, ᱵᱩᱡᱷᱟᱹᱣ, ᱱᱩᱭ ᱢᱤᱫᱴᱟᱝ, ᱱᱩᱭ ᱢᱤᱫᱴᱟᱝ, ᱱᱩᱭ ᱢᱤᱫᱴᱟᱝ, ᱦᱮᱸ, ᱤᱧ ᱢᱤᱫᱴᱟᱝ, ᱛᱟ ᱛᱤᱱᱟᱹᱜ ᱥᱟᱨᱮᱡ ᱮᱱ? ᱦᱮᱸ? ᱢᱚᱝᱜᱚᱞ ᱫᱤᱱ ᱦᱤᱞᱳᱜ ᱤᱭᱟᱹ ᱵᱤᱥᱠᱩᱴ ᱟᱹᱣᱨᱤ ᱮᱢᱟᱹᱧᱟᱭ, ᱤᱧ ᱵᱟᱹᱧ ᱮᱢᱟᱭᱟ᱾ ᱵᱟᱢ ᱮᱢᱟᱭᱟ? ᱚᱦᱚᱸ᱾ ᱫᱤᱫᱤ, ᱦᱮᱸ? ᱱᱩᱭ ᱵᱟᱭ ᱦᱟᱹᱴᱤᱧ ᱟᱠᱚᱣᱟᱭ ᱞᱟᱹᱭᱮᱜᱼᱟ᱾ ᱢᱚᱝᱜᱚᱞ ᱫᱚ ᱱᱩᱭ ᱫᱚ ᱵᱟᱭ ᱮᱢᱟᱭᱟ᱾ ᱟᱨ ᱱᱩᱠᱩ ᱫᱚᱢ ᱮᱢᱟ ᱠᱚᱣᱟ? ᱵᱟᱝᱟ, ᱩᱱᱠᱩ, ᱱᱩᱭ ᱦᱚᱸ ᱤᱧ ᱦᱤᱞᱳᱜ ᱪᱚᱠᱞᱮᱴ ᱮ ᱡᱚᱢ ᱠᱮᱫ, ᱵᱟᱭ ᱮᱢᱟᱜ ᱫᱤᱧᱟ᱾ ᱛᱚᱵᱮ ᱫᱚ ᱚᱠᱚᱭ ᱦᱚᱸ ᱵᱟᱢ ᱮᱢᱟ ᱠᱚᱣᱟ? ᱚᱦᱚᱸ᱾ ᱛᱚ ᱵᱟᱭ ᱮᱢᱟ ᱠᱚᱣᱟ ᱚᱠᱚᱭ ᱦᱚᱸ᱾ ᱚᱱᱟ ᱫᱚ ᱨᱚᱥᱜᱩᱞᱞᱟᱹ, ᱥᱟᱹᱨᱤ ᱨᱚᱥᱜᱩᱞᱞᱟᱹ ᱫᱚ ᱵᱟᱹᱧ ᱞᱟᱹᱭᱮᱜᱼᱟ, ᱚᱱᱟ ᱫᱚ ᱮᱱᱥᱚᱨ ᱤᱧ ᱠᱩᱞᱤᱭᱮᱫ ᱢᱮᱭᱟ, ᱮᱱᱥᱚᱨ᱾ ᱠᱩᱠᱞᱤ ᱫᱚ ᱵᱟᱢ ᱵᱟᱲᱟᱭ ᱞᱮᱜᱼᱟ ᱵᱟ? ᱟᱢ ᱫᱚ ᱥᱟᱹᱨᱤᱢ ᱵᱷᱟᱹᱵᱤ ᱠᱮᱜᱼᱟ ᱵᱟ? ᱤᱧ ᱦᱚᱸ ᱡᱚᱢ ᱥᱟᱱᱟ ᱜᱚᱫ ᱞᱤᱫᱤᱧᱟ᱾ ᱟᱪᱪᱷᱟ, ᱴᱷᱤᱠ ᱜᱮᱭᱟ᱾ ᱱᱟᱹᱭ, ᱱᱟᱹᱭ ᱟᱢ ᱠᱩᱞᱤ ᱞᱟᱹᱭ ᱢᱮᱥᱮ ᱯᱷᱟᱛᱮ, ᱢᱚᱬᱮ ᱜᱚᱴᱟᱝ ᱥᱤᱢ ᱦᱩᱲᱩ ᱠᱚ ᱡᱚᱢᱮᱫ ᱛᱟᱯᱮ ᱛᱟᱦᱮᱸᱫᱚᱜᱼᱟ, ᱱᱩᱭ ᱢᱤᱫᱴᱟᱝ ᱮ ᱴᱩᱴᱤ ᱜᱚᱡ ᱠᱮᱫᱮᱭᱟ, ᱟᱨ ᱛᱤᱱᱟᱹᱜ ᱠᱚ ᱥᱟᱨᱮᱡᱚᱜ ᱛᱟᱯᱮᱭᱟ? ᱭᱟ, ᱦᱟᱯᱮ, ᱟᱲᱟᱜ ᱤᱧ ᱢᱮ, ᱟᱲᱟᱜ ᱤᱧ, ᱭᱟ, ᱟᱲᱟᱜ ᱤᱧ ᱢᱮ, ᱵᱟᱹᱧ ᱵᱟᱹᱜᱤᱭᱟ ᱢᱟ᱾ ᱛᱤᱨᱤᱧ ᱴᱩᱴᱤ ᱜᱚᱡ ᱠᱮᱫᱮᱭᱟ, ᱧᱮᱞ ᱞᱤᱫᱤᱧᱟ ᱵᱟᱭ᱾ ᱧᱮᱞ, ᱧᱮᱞ᱾ ᱮ, ᱨᱟᱡᱟ, ᱵᱟᱹᱭᱥᱟᱹᱣ, ᱵᱟᱹᱭᱥᱟᱹᱣ ᱢᱟ, ᱢᱟ᱾ ᱵᱤᱱᱴᱷᱤ ᱚᱰᱚᱠ᱾ ᱴᱩᱴᱤ ᱜᱚᱡ᱾ ᱧᱮᱞ ᱞᱤᱫᱤᱧᱟᱢ, ᱤᱧᱤᱧ ᱴᱩᱴᱤ ᱜᱚᱡ ᱠᱮᱫᱮᱭᱟ ᱵᱟᱭᱟ᱾ ᱦᱮ ᱵᱷᱚᱜᱚᱵᱟᱱ, ᱦᱮᱸ? ᱱᱚᱣᱟ ᱫᱚ ᱯᱨᱚᱥᱱᱚᱧ ᱠᱩᱞᱤ ᱟᱠᱟᱫ ᱵᱤᱱᱟ᱾ ᱟᱢ ᱫᱚ ᱪᱮᱫ ᱮᱢ ᱞᱟᱹᱭᱟ, ᱱᱩᱭ ᱴᱩᱴᱤ ᱜᱚᱡ ᱟᱠᱟᱫ ᱠᱚ ᱛᱟᱯᱮᱭᱟ? ᱟᱫᱚ ᱫᱟᱞ ᱩᱛᱟᱹᱨᱤᱧ ᱠᱟᱱ ᱫᱚᱭ᱾ ᱚᱱᱟ ᱫᱚ ᱯᱨᱚᱥᱱᱚ ᱠᱟᱱᱟ, ᱦᱮ ᱵᱷᱚᱜᱚᱵᱟᱱ᱾ ᱨᱟᱡᱟ, ᱵᱤᱱᱴᱷᱤ ᱢᱟᱢ ᱚᱰᱚᱠᱟ, ᱱᱤᱛᱜᱤᱧ ᱢᱟᱜ ᱚᱭᱟ ᱦᱩᱱᱟᱹᱝ᱾ ᱱᱤᱛᱜᱮ ᱦᱚᱴᱚᱜ ᱠᱚᱧ ᱜᱮᱫ ᱛᱟᱯᱟᱜ ᱟᱯᱮ ᱫᱚ ᱵᱟᱯᱮ ᱯᱟᱲᱦᱟᱣ ᱫᱟ ᱱᱚᱝᱠᱟ ᱛᱮᱫᱚ᱾ ᱦᱮᱸ᱾ ᱟᱨ ᱠᱷᱟᱹᱞᱤ ᱥᱮᱛᱟᱜ ᱨᱮᱯᱮ ᱵᱮᱨᱮᱫᱼᱟ, ᱡᱩᱨᱩᱜ ᱟᱯᱮ, ᱚᱠᱟᱨᱮ ᱪᱚᱠᱤ ᱯᱮ ᱠᱷᱟᱹᱲᱟ, ᱚᱱᱟ ᱜᱮ ᱵᱟᱝ, ᱦᱮᱸ? ᱪᱷᱩᱴᱤ ᱠᱚ ᱮᱢᱟ ᱯᱮᱭᱟ ᱢᱮᱱᱛᱮ, ᱪᱷᱩᱴᱤ ᱨᱮ ᱪᱮᱫ ᱫᱟᱬᱟ ᱨᱮᱜᱮ ᱯᱮ ᱛᱟᱦᱮᱱᱟ ᱵᱟᱝ? ᱪᱷᱩᱴᱤ ᱠᱷᱩᱞᱟᱹᱜ ᱠᱷᱟᱱ ᱦᱟᱸᱜ ᱟᱨᱦᱚᱸ ᱞᱮ ᱪᱟᱞᱟᱜᱼᱟ ᱥᱠᱩᱞ᱾ ᱪᱟᱞᱟᱜ ᱟᱯᱮ, ᱟᱨ ᱪᱮᱫ ᱯᱮ ᱚᱞᱟ? ᱦᱟᱱᱮ ᱢᱟᱥᱴᱟᱨ ᱴᱷᱮᱱ ᱪᱮᱫ ᱯᱮ ᱫᱮᱠᱷᱟᱣ ᱛᱟᱯᱮᱭᱟ? ᱚᱸᱰᱮ ᱦᱟᱸᱜ ᱟᱨᱦᱚᱸ ᱱᱟᱣᱟᱱᱟᱜ ᱠᱚ ᱯᱟᱲᱦᱟᱣ ᱵᱚᱱᱟ ᱵᱟᱭ᱾ ᱦᱮᱸ, ᱱᱟᱣᱟᱱᱟᱜ᱾ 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 ᱱᱟᱣᱟᱱᱟᱜ ᱠᱚ ᱯᱟᱲᱦᱟᱣ ᱵᱚᱱᱟ᱾ ᱮᱢᱟ ᱯᱮᱭᱟᱹᱧ, ᱧᱮᱞ ᱟᱯᱮ ᱦᱟᱸᱜ᱾ ᱪᱤᱞᱤ ᱯᱮ ᱵᱷᱟᱹᱵᱤ ᱠᱟᱹᱫᱤᱧᱟ, ᱦᱮᱸ? ᱫᱤᱫᱤ, ᱛᱮᱦᱮᱧ ᱫᱚ ᱪᱷᱩᱴᱤ ᱛᱟᱞᱮ ᱢᱮ ᱛᱚᱵᱮ, ᱵᱩᱦᱤ ᱟᱹᱜᱩ ᱠᱟᱛᱮ ᱜᱟᱯᱟ ᱞᱮ ᱦᱤᱡᱩᱜᱼᱟ᱾ ᱜᱟᱯᱟ ᱯᱮ ᱦᱤᱡᱩᱜᱼᱟ, ᱵᱮᱥ ᱵᱮᱥ ᱮᱱᱥᱟᱨ ᱯᱮ ᱮᱢᱟ᱾ ᱦᱮᱸ᱾ ᱴᱷᱤᱠ ᱜᱮᱭᱟ, ᱦᱮᱸ᱾ ᱫᱩ ᱪᱟᱞᱟᱜ ᱯᱮ᱾ ᱪᱟᱞᱟᱜ ᱯᱮ ᱞᱚᱜᱚᱱ᱾ ᱪᱟᱞᱟᱜ ᱠᱟᱱᱟ᱾ ᱚᱸᱰᱮ ᱠᱷᱚᱛᱚᱨ ᱚᱠᱚᱭ ᱪᱮᱫ ᱟᱹᱜᱩ ᱟᱛᱮ ᱦᱮᱡ ᱟᱠᱟᱱᱟ᱾ ᱞᱚᱜᱚᱱ ᱪᱟᱞᱟᱜ ᱢᱮ᱾ ᱫᱤᱫᱤ, ᱡᱚᱦᱟᱨ ᱜᱮ᱾ ᱡᱚᱦᱟᱨ᱾